ᱢᱮᱱᱠᱷᱟᱱ ᱜᱚᱢᱠᱮ, ᱱᱚᱰᱮ ᱨᱮᱧᱡᱽ ᱚᱯᱷᱤᱥ ᱨᱮ ᱟᱯᱮ ᱞᱮ ᱧᱮᱞᱮᱫ ᱯᱮᱭᱟ, ᱱᱚᱰᱮ ᱪᱮᱫ ᱠᱷᱟᱹᱛᱤᱨ ᱯᱮ ᱦᱮᱡ ᱞᱮᱱᱟ? ᱟᱞᱮ ᱫᱚ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪ ᱠᱷᱚᱱᱟᱜ ᱢᱤᱫᱴᱤᱡ ᱪᱤᱴᱷᱤ ᱮᱢ ᱦᱩᱭ ᱠᱟᱱᱟ, ᱡᱩᱣᱟᱹᱱ ᱢᱚᱦᱚᱞ ᱠᱷᱚᱱᱟᱜ ᱪᱤᱴᱷᱤ ᱮᱢ ᱦᱩᱭᱱᱟ ᱢᱮᱢᱳᱨᱮᱱᱰᱟᱢ ᱞᱮᱠᱟᱛᱮ᱾ ᱠᱟᱨᱚᱱ ᱫᱚ ᱦᱩᱭᱩᱜ ᱠᱟᱱᱟ, ᱫᱩᱨᱜᱟ ᱯᱷᱚᱞᱥ ᱱᱤᱭᱮ ᱡᱟᱦᱟᱸ ᱡᱷᱟᱢᱮᱞᱟ ᱪᱟᱞᱟᱜ ᱠᱟᱱ ᱛᱟᱦᱮᱱᱟ ᱵᱮᱥ ᱠᱤᱪᱷᱩ ᱫᱤᱱ ᱫᱷᱚᱨᱮ, ᱚᱛᱷᱚᱪᱚ ᱩᱱᱠᱩ ᱜᱨᱟᱢ ᱥᱚᱵᱷᱟ ᱨᱮᱱ ᱠᱚᱲᱟ ᱜᱮ ᱵᱟᱸᱫᱤ, ᱵᱟᱲᱣᱟᱡᱟᱨᱟ, ᱫᱩᱞᱜᱩᱵᱮᱲᱟ, ᱱᱩᱠᱩ ᱠᱚ ᱫᱤᱨᱜᱷᱚ ᱫᱤᱱ ᱠᱚ ᱠᱟᱹᱢᱤᱭᱮᱫᱟ ᱥᱮ ᱠᱟᱹᱢᱤ ᱦᱚᱪᱚᱭᱮᱫ ᱠᱚᱣᱟ ᱩᱱᱠᱩ ᱫᱚ᱾ ᱟᱨ ᱟᱞᱮ ᱦᱚᱸᱞᱮ ᱢᱮᱱ ᱠᱮᱫ ᱜᱮᱭᱟ, "ᱵᱟᱹᱵᱩ, ᱠᱟᱹᱢᱤ ᱛᱟᱵᱚᱱ ᱯᱮ᱾" ᱟᱫᱚ ᱛᱟᱦᱚᱞᱮ ᱱᱚᱣᱟ ᱱᱤᱭᱮ ᱠᱤᱪᱷᱩᱴᱟ ᱴᱟᱞᱵᱟᱦᱟᱱᱚᱜ ᱠᱟᱱ ᱛᱟᱦᱮᱱᱟ᱾ ᱟᱫᱚ ᱚᱱᱟᱜᱮ ᱟᱞᱮ ᱞᱮ ᱵᱟᱲᱟᱭ ᱦᱚᱪᱚᱭᱮ ᱠᱟᱱᱟ ᱡᱮ 2006 ᱨᱮᱱᱟᱜ ᱵᱚᱱᱟᱫᱷᱤᱠᱟᱨ ᱟᱭᱤᱱ ᱞᱮᱠᱟᱛᱮ ᱟᱞᱮ ᱥᱟᱝᱵᱤᱫᱷᱟᱱᱤᱠ ᱡᱟᱦᱟᱸ ᱠᱚ ᱦᱚᱠ ᱟᱹᱭᱫᱟᱹᱨ ᱢᱮᱱᱟᱜ ᱛᱟᱞᱮᱭᱟ ᱟᱹᱫᱤᱵᱟᱹᱥᱤ ᱠᱚᱣᱟᱜ, ᱚᱱᱟ ᱞᱮᱠᱟᱜᱮ ᱟᱯᱮ ᱟᱯᱮ ᱨᱮᱱ ᱩᱨᱫᱷᱚᱛᱚᱱ ᱠᱚᱨᱛᱨᱤᱯᱚᱠᱠᱷᱚ ᱴᱷᱮᱱ ᱱᱚᱣᱟ ᱠᱟᱛᱷᱟ ᱥᱮᱴᱮᱨ ᱯᱮ, ᱱᱚᱝᱠᱟᱱᱟᱜ ᱢᱮᱢᱳᱨᱮᱱᱰᱟᱢ ᱠᱚᱜᱮ ᱮᱢ ᱦᱚᱪᱚ ᱦᱩᱭ ᱠᱟᱱᱟ᱾ ᱟᱨ ᱚᱱᱟ ᱥᱟᱶᱛᱮ ᱟᱞᱳᱪᱚᱱᱟ ᱦᱩᱭᱱᱟ ᱡᱮ ᱡᱮᱦᱮᱛᱩ ᱰᱤᱥᱮᱢᱵᱚᱨ ᱥᱮᱴᱮᱨᱚᱜ ᱠᱟᱱᱟ, ᱰᱤᱥᱮᱢᱵᱚᱨ ᱡᱟᱱᱩᱣᱟᱨᱤ ᱱᱚᱣᱟ ᱮᱨᱤᱭᱟ ᱨᱮ, ᱟᱡᱳᱫᱤᱭᱟ ᱮᱨᱤᱭᱟ ᱨᱮ, ᱟᱡᱳᱫᱤᱭᱟ ᱚᱧᱪᱚᱞ ᱨᱮ ᱴᱩᱨᱤᱡᱚᱢ ᱯᱞᱮᱥ ᱤᱭᱟᱹᱛᱮ ᱱᱚᱰᱮ ᱵᱟᱹᱲᱛᱤ ᱦᱚᱲ ᱠᱚ ᱦᱤᱡᱩᱜᱼᱟ, ᱵᱟᱭᱨᱮ ᱠᱷᱚᱱᱟᱜ ᱴᱩᱨᱤᱥᱴ ᱠᱚ ᱦᱤᱡᱩᱜᱼᱟ᱾ ᱥᱮᱭ ᱡᱚᱱᱱᱚ ᱱᱚᱣᱟ ᱛᱟᱲᱟᱛᱟᱲᱤ ᱡᱮᱱᱚ ᱳᱯᱮᱱᱚᱜ ᱢᱟ᱾ ᱟᱨ ᱳᱯᱮᱱ ᱠᱟᱛᱮ ᱟᱞᱮᱭᱟᱜ ᱡᱟᱦᱟᱸ ᱚᱫᱷᱤᱠᱟᱨ ᱢᱮᱱᱟᱜᱼᱟ ᱵᱚᱱᱟᱫᱷᱤᱠᱟᱨ ᱟᱭᱤᱱ ᱞᱮᱠᱟᱛᱮ, ᱱᱩᱠᱩ ᱡᱚᱛᱚ ᱠᱚᱲᱟ ᱜᱤᱫᱽᱨᱟᱹ ᱠᱚ ᱠᱟᱹᱢᱤᱭᱟ ᱴᱤᱠᱤᱴ ᱠᱟᱣᱩᱱᱴᱟᱨ ᱨᱮ, ᱫᱚᱠᱟᱱ ᱯᱟᱴ ᱨᱮ, ᱱᱚᱣᱟ ᱠᱚ ᱩᱱᱤ ᱵᱩᱡᱷᱟᱹᱣ ᱞᱟᱜᱟᱫ ᱜᱮ ᱟᱞᱮ ᱛᱮᱦᱮᱧ ᱢᱮᱢᱳᱨᱮᱱᱰᱟᱢ ᱞᱮ ᱪᱟᱞ ᱟᱠᱟᱫᱮᱭᱟ᱾ ᱱᱚᱰᱮ ᱵᱚᱱ ᱧᱟᱢ ᱟᱠᱟᱫᱮᱭᱟ, এখানে আমরা পেয়েছি ভূমিজ কল্যাণ সমিতির একজন কর্মীকে, নাম হচ্ছে কেদার সিং মুন্ডা। তাকে আমরা জিজ্ঞেস করে নেব যে আপনারা যে মেমোরেন্ডামটা দিলেন, রেঞ্জ অফিসার কি বললেন? রেঞ্জ অফিসার, আমরা আজকে প্রকৃতি বাঁচাও আদিবাসী বাঁচাও মঞ্চের আহ্বানে এবং আমাদের সামাজিক সংগঠন পশ্চিমবঙ্গ আদিবাসী ভূমিহীন কল্যাণ সমিতি, এই প্রতিনিধি হিসাবে আমি এখানে উপস্থিত এবং রেঞ্জার সাহেবের সাথে কথা হলো। ওনারা আইনের অনুযায়ী যেটা কাজ হবে সেটাই আমরা করব, এই কথাটাই আশ্বাস দিয়েছে। আচ্ছা, যদি না করেন তাহলে আপনারা কি করবেন? না করলে আমরা আমাদের আইনানুগ, আমাদের তো জল জঙ্গল জমি অধিকার, আমরা 2006-এর আইনে যে আদিবাসীদের যে অধিকার দিয়েছে, সেই অধিকার অনুযায়ী আমরা আজকে সেই দাবিগুলো পেশ করেছি এবং সেই কথাগুলি রেঞ্জার সাহেব আমাকে গুরুত্ব সহকারে শুনেছেন। সেই ব্যাপারে তিনি অবগত হলেন, আমাদেরকে আশ্বাসও দিয়েছেন। এবং এটা যদি না হয়, তাহলে আমরা আগামী দিনে আমাদের অধিকার লড়াইয়ের জন্য যে আন্দোলন করতে হয়, সেই আন্দোলন করব। এবং আমাদের অধিকার আমরা, মানে, ছিনিয়ে নিতে চাই। আচ্ছা, আপনারা এখানে মোটামুটি দেখলাম, আপনারা এসেছিলেন। আপনাদের থেকে আরও কোনো সংগঠন ছিল? আমাদের এখানে সংগঠন আছে, ভারত জাকাত মাঝি পারগানা আছে, ট্রেডিশনাল সামাজিক সংগঠন। এছাড়াও আছে জোয়ান মাতুয়া মহল। আমাদের এই মঞ্চে অনেকগুলো সামাজিক সংগঠনগুলো আছে, তারা সবাই আজকে হয়তো উপস্থিত হতে পারেনি, কিন্তু আমাদের সাথে সবসময় যোগাযোগ আছে এবং তাদের সাথে, তাদের সমস্ত সহযোগিতাই আমরা পাই এবং সেই সহযোগিতা নিয়ে আমরা আগামী দিনে অযোধ্যা প্রকৃতি বাঁচাও এবং আদিবাসী বাঁচাও মঞ্চের যে উদ্দেশ্য অযোধ্যা পাহাড়কে বাঁচানোর জন্য, সেই উদ্দেশ্য নিয়ে আমরা আমাদের যে আন্দোলন বা দাবি দাওয়া আছে সরকারের কাছে, সেগুলো আমরা এখন আমাদের চলতেই থাকবে। আমরা এটা দীর্ঘস্থায়ীভাবে আমরা ᱱᱚᱢᱚᱥᱠᱟᱨ᱾ ᱱᱚᱰᱮ ᱵᱚᱱ ᱧᱟᱢ ᱟᱠᱟᱫᱮᱭᱟ ᱯᱨᱟᱠᱨᱤᱛᱤᱠ ᱵᱟᱧᱪᱟᱣ ᱟᱹᱫᱤᱵᱟᱹᱥᱤ ᱢᱚᱧᱪᱚ ᱨᱮᱱ ᱟᱦ্ᱵᱟᱭᱚᱠ ᱢᱟᱱᱚᱛᱟᱱ ᱥᱩᱯᱮᱱ ᱦᱮᱢᱵᱨᱚᱢ ᱜᱚᱢᱠᱮ᱾ ᱱᱩᱱᱤ ᱵᱚᱱ ᱠᱩᱞᱤᱭᱮᱭᱟ, ᱱᱚᱰᱮ ᱟᱯᱮ ᱨᱮᱧᱡᱽ ᱚᱯᱷᱤᱥ ᱨᱮ ᱦᱮᱡ ᱠᱟᱛᱮ ᱢᱮᱢᱳᱨᱮᱱᱰᱟᱢ ᱯᱮ ᱡᱚᱢᱟ ᱟᱫᱮᱭᱟ, ᱚᱱᱟ ᱡᱚᱢᱟ ᱯᱚᱨᱮ ᱨᱮᱧᱡᱽ ᱚᱯᱷᱤᱥᱟᱨ ᱪᱮᱫ ᱮ ᱞᱟᱹᱭ ᱮᱫᱟ? ᱱᱚᱣᱟ ᱡᱚᱢᱟ ᱯᱚᱨ ᱨᱮᱧᱡᱽ ᱚᱯᱷᱤᱥᱟᱨ ᱢᱤᱫᱴᱮᱱ ᱜᱮ ᱱᱚᱣᱟ ᱴᱷᱮᱱ ᱱᱟᱥᱮᱱᱟᱜ ᱢᱟᱱᱮ ᱵᱷᱮᱜᱮᱫ ᱨᱮᱱᱟᱜ ᱠᱟᱛᱷᱟ ᱢᱤᱫᱴᱮᱱ ᱮ ᱞᱟᱹᱭ ᱨᱟᱠᱟᱵ ᱠᱮᱫᱟ᱾ ᱡᱮ ᱨᱮᱧᱡᱽ ᱚᱯᱷᱤᱥᱟᱨ ᱮ ᱞᱟᱹᱭᱮᱫ ᱠᱟᱱᱟ, ᱤᱧ ᱡᱟᱦᱟᱸ ᱥᱴᱮᱯ ᱦᱟᱛᱟᱣ ᱤᱧ ᱪᱟᱞᱟᱜ ᱠᱟᱱᱟ, ᱚᱱᱟ ᱫᱚ ᱵᱚᱱᱚ ᱥᱩᱨᱚᱠᱠᱷᱟ ᱠᱚᱢᱤᱴᱤ ᱥᱟᱵ ᱠᱟᱛᱮᱫ ᱜᱮ ᱤᱧ ᱫᱚ ᱥᱴᱮᱯ ᱫᱚᱧ ᱦᱟᱛᱟᱣᱮᱫ ᱠᱟᱱᱟ᱾ ᱟᱨ ᱢᱮᱱᱠᱷᱟᱱ ᱢᱚᱧᱪᱚ ᱨᱮᱱᱟᱜ ᱫᱚ ᱯᱚᱨᱤᱥᱠᱟᱨ ᱮᱠᱫᱚᱢ ᱥᱚᱡᱟ ᱥᱟᱯᱴᱟ ᱴᱷᱟᱢ ᱴᱷᱟᱢ ᱜᱮ ᱢᱤᱫᱴᱟᱝ ᱫᱟᱹᱵᱤ ᱢᱮᱱᱟᱜ ᱟᱠᱟᱫ ᱛᱟᱭᱟ ᱡᱮ ᱡᱟᱦᱟᱸ ᱯᱚᱫᱚᱠᱷᱮᱯ ᱜᱮ ᱦᱟᱛᱟᱜ ᱢᱟ, ᱚᱱᱟ ᱫᱚ ᱜᱨᱟᱢ ᱥᱚᱵᱷᱟ ᱨᱮᱱᱟᱜ ᱢᱟᱱᱮ ᱚᱫᱷᱤᱠᱟᱨ ᱞᱮᱠᱟᱛᱮ ᱜᱨᱟᱢ ᱥᱚᱵᱷᱟ ᱢᱚᱛᱟᱵᱮᱠ ᱛᱮᱜᱮ ᱚᱱᱟ ᱫᱚ ᱡᱮᱢᱚᱱ ᱦᱟᱛᱟᱜ ᱢᱟ᱾ ᱟᱫᱚ ᱱᱮᱜᱼᱮ ᱱᱤᱭᱟᱹ ᱴᱷᱮᱱ ᱵᱟᱨᱭᱟ ᱠᱟᱛᱷᱟ, ᱡᱮᱦᱮᱛᱩ ᱨᱮᱧᱡᱟᱨ ᱚᱯᱷᱤᱥᱟᱨᱮ ᱢᱮᱱ ᱮᱫᱟ ᱡᱮ ᱵᱚᱱᱚ ᱥᱩᱨᱚᱠᱠᱷᱟ ᱠᱚᱢᱤᱴᱤ ᱛᱮ ᱤᱧ ᱠᱟᱹᱢᱤᱧ ᱥᱟᱵᱟ, ᱟᱨ ᱟᱞᱮᱭᱟᱜ ᱫᱟᱹᱵᱤ ᱫᱚ ᱦᱩᱭᱩᱜ ᱠᱟᱱᱟ ᱡᱮ ᱜᱨᱟᱢ ᱥᱚᱵᱷᱟ ᱚᱱᱩᱡᱟᱭᱤ ᱛᱮ ᱱᱚᱣᱟ ᱯᱚᱫᱚᱠᱷᱮᱯ ᱦᱟᱛᱟᱣ ᱦᱩᱭᱩᱜ ᱛᱟᱢᱟ᱾ ᱟᱫᱚ ᱱᱮᱜᱼᱮ ᱱᱤᱭᱟᱹ ᱴᱷᱟᱲᱚ ᱜᱚᱴᱟ ᱢᱤᱫ ᱡᱟᱭᱜᱟ ᱨᱮ ᱵᱟᱝ ᱦᱮᱡ ᱞᱮᱱᱟ᱾ ᱟᱫᱚ ᱡᱟᱭᱦᱳᱠ, ᱟᱫᱚ ᱢᱤᱫᱴᱮᱱ ᱯᱩᱥᱛᱤᱠᱟ ᱮᱢ ᱦᱩᱭ ᱠᱟᱱᱟ ᱜᱨᱟᱢ ᱥᱚᱵᱷᱟ ᱵᱤᱥᱚᱭᱚᱠ᱾ ᱚᱱᱟ ᱯᱩᱥᱛᱤᱠᱟ ᱨᱮ ᱯᱟᱲᱦᱟᱣ ᱠᱟᱛᱮ ᱡᱩᱫᱤ ᱟᱡ ᱟᱭᱟᱜ ᱠᱟᱛᱷᱟᱭ ᱣᱤᱛᱷᱰᱨᱚᱭᱟ, ᱱᱤᱭᱟᱹ ᱜᱮ ᱢᱟᱱᱮ ᱟᱥ ᱞᱮ ᱫᱚᱦᱚᱭᱮᱫᱟ᱾ ᱟᱨ ᱛᱟᱪᱷᱟᱲᱟ ᱵᱮᱯᱟᱨ ᱦᱩᱭᱩᱜ ᱠᱟᱱᱟ ᱪᱮᱫ, ᱡᱮ ᱱᱚᱣᱟ ᱜᱨᱟᱢ ᱥᱚᱵᱷᱟ ᱨᱮᱱᱟᱜ ᱡᱟᱦᱟᱸ ᱟᱭᱤᱱ ᱢᱮᱱᱟᱜ ᱟᱠᱟᱫ ᱛᱟᱵᱚᱱ, ᱚᱱᱟ ᱫᱚ ᱠᱤᱱᱛᱩ ᱮᱠᱫᱚᱢ ᱱᱟᱣᱟ ᱟᱭᱤᱱ ᱠᱟᱱᱟ᱾ ᱚᱱᱟ ᱢᱟᱲᱟᱝ ᱨᱮᱱᱟᱜ ᱡᱟᱦᱟᱸ ᱵᱚᱱᱚ ᱥᱩᱨᱚᱠᱠᱷᱟ ᱟᱭᱤᱱ, ᱚᱱᱟ ᱠᱚᱫᱚ ᱠᱤᱱᱛᱩ ᱱᱤᱛᱚᱜ ᱫᱚ ᱢᱟᱨᱮ ᱟᱠᱟᱱᱟ᱾ ᱡᱟᱨ ᱡᱚᱱᱱᱮ ᱟᱞᱮ ᱟᱥᱟ ᱦᱮᱱᱟᱜ ᱟᱠᱟᱫ ᱛᱟᱞᱮᱭᱟ ᱡᱮ ᱜᱨᱟᱢ ᱥᱚᱵᱷᱟ ᱨᱮᱱᱟᱜ ᱡᱟᱦᱟᱸ ᱟᱭᱤᱱ ᱠᱟᱱᱟ, ᱯᱷᱚᱨᱮᱥᱴ ᱨᱟᱭᱤᱴ ᱮᱠᱴ, ᱚᱱᱟ ᱦᱤᱥᱟᱹᱵ ᱛᱮᱜᱮ ᱩᱱᱤ ᱫᱚ ᱛᱟᱲᱟᱢ ᱦᱩᱭᱩᱜ ᱛᱟᱭᱟ ᱢᱮᱱᱛᱮ᱾ ᱟᱫᱚ ᱡᱟᱭᱦᱳᱠ, ᱡᱮ ᱢᱤᱫᱴᱟᱝ ᱟᱥᱟ ᱨᱮᱱᱟᱜ ᱠᱟᱛᱷᱟ ᱢᱤᱫᱴᱟᱝ ᱜᱮ ᱞᱟᱹᱭ ᱠᱮᱫᱟ ᱡᱮ FMC ᱛᱮᱧ ᱛᱟᱲᱟᱢ, ᱚᱨᱛᱷᱟᱛ ᱚᱱᱟ ᱵᱚᱱᱚ ᱥᱩᱨᱚᱠᱠᱷᱟ ᱠᱚᱢᱤᱴᱤ ᱟᱛᱮᱫ ᱤᱧ ᱠᱟᱹᱢᱤ, ᱟᱨ ᱜᱨᱟᱢ ᱥᱚᱵᱷᱟ ᱨᱮᱱᱟᱜ ᱚᱫᱷᱤᱠᱟᱨ ᱞᱮᱠᱟᱛᱤᱧ ᱠᱟᱹᱢᱤ᱾ ᱢᱮᱱᱠᱷᱟᱱ ᱚᱱᱮ ᱚᱱᱟ ᱫᱩᱞᱜᱩ ᱵᱮᱲᱟ, ᱵᱟᱸᱫᱷ ᱜᱷᱩᱴᱩ ᱮᱵᱚᱝ ᱵᱟᱲᱣᱟ ᱡᱟᱨᱟ, ᱱᱚᱜᱼᱚ ᱱᱟ ᱯᱮᱭᱟ ᱟᱹᱛᱩ ᱨᱮᱱ ᱦᱚᱲ ᱵᱟᱫ ᱠᱟᱛᱮ ᱫᱚ ᱪᱮᱫ ᱦᱚᱸ ᱥᱴᱮᱯ ᱵᱟᱝ ᱦᱟᱛᱟᱜᱼᱟ᱾ ᱱᱚᱣᱟ ᱮᱠᱫᱚᱢ ᱴᱷᱟᱢ ᱴᱷᱟᱢ ᱯᱩᱥᱴᱟᱹᱣ ᱥᱟᱺᱦᱤᱡ ᱮ ᱞᱟᱹᱭ ᱠᱮᱫᱟ᱾ ᱟᱪᱪᱷᱟ, ᱱᱚᱰᱮ ᱫᱟᱹᱵᱤ ᱛᱤᱱᱟᱹᱜ ᱜᱟᱱ ᱛᱟᱦᱮᱸ ᱠᱟᱱ ᱛᱟᱯᱮᱭᱟ? ᱫᱟᱹᱵᱤ ᱫᱚ ᱢᱚᱴᱟᱢᱩᱴᱤ ᱛᱩᱨᱩᱭ ᱜᱚᱴᱮᱡ ᱫᱟᱹᱵᱤ ᱛᱟᱦᱮᱸ ᱠᱟᱱᱟ᱾ ᱚᱱᱟ ᱠᱚ ᱫᱟᱹᱵᱤ ᱢᱚᱫᱽᱫᱷᱮ ᱨᱮ ᱡᱮᱢᱚᱱ ᱟᱨ ᱢᱤᱫᱴᱮᱡ ᱫᱟᱹᱵᱤ, ᱟᱹᱰᱤ ᱱᱟᱣᱟ ᱧᱚᱜ ᱢᱤᱫᱴᱟᱝ ᱫᱟᱹᱵᱤ, ᱱᱚᱣᱟ ᱫᱚ ᱱᱤᱭᱟᱹ ᱵᱟᱨ ᱜᱮ ᱢᱤᱫᱴᱮᱱ ᱡᱳᱜᱽ ᱦᱩᱭᱱᱟ, ᱡᱮ ᱡᱟᱦᱟᱸ ᱠᱚᱨᱮ ᱜᱮ ᱴᱩᱨᱤᱥᱴ ᱥᱯᱚᱴ ᱦᱮᱱᱟᱜ ᱟᱠᱟᱫᱟ, ᱧᱮᱞ ᱞᱮᱠᱟᱱᱟᱜ ᱡᱟᱭᱜᱟ ᱦᱮᱱᱟᱜᱼᱟ, ᱚᱱᱟ ᱠᱚᱫᱚ ᱚᱠᱟ ᱜᱨᱟᱢ ᱥᱚᱵᱷᱟ ᱨᱮᱱᱟᱜ ᱚᱫᱷᱤᱠᱟᱨ ᱨᱮ ᱯᱟᱲᱟᱜ ᱠᱟᱱᱟ, ᱚᱱᱟ ᱜᱨᱟᱢ ᱥᱚᱵᱷᱟ ᱥᱮ ᱚᱱᱟ ᱟᱹᱛᱩ ᱨᱮᱱ ᱦᱚᱲ ᱜᱮ ᱠᱤᱱᱛᱩ ᱚᱸᱰᱮ ᱫᱚᱠᱚ ᱵᱚᱦᱟᱞᱚᱜ ᱢᱟ, ᱱᱚᱣᱟ ᱢᱤᱫᱴᱟᱝ ᱯᱚᱨᱤᱥᱠᱟᱨ ᱠᱟᱛᱮ ᱫᱟᱹᱵᱤ ᱛᱟᱦᱮᱸᱭᱮᱱᱟ᱾ ᱟᱨ ᱡᱟᱦᱟᱸ ᱛᱤᱱᱟᱹᱜ ᱴᱩᱨᱤᱥᱴ ᱥᱯᱚᱴ ᱢᱮᱱᱟᱜ ᱟᱠᱟᱫᱟ, ᱚᱸᱰᱮ ᱠᱤᱱᱛᱩ ᱵᱮᱨᱤᱠᱮᱰ ᱠᱟᱛᱮ ᱚᱸᱰᱮ ᱴᱤᱠᱤᱴ ᱨᱮᱱᱟᱜ ᱵᱮᱵᱚᱥᱛᱷᱟ ᱡᱟᱛᱮ ᱦᱩᱭᱩᱜ ᱢᱟ, ᱱᱚᱣᱟ ᱢᱤᱫᱴᱟᱝ ᱫᱟᱹᱵᱤ ᱛᱟᱦᱮᱸ ᱠᱟᱱᱟ᱾ ᱟᱨ ᱟᱹᱫᱤᱵᱟᱹᱥᱤ ᱠᱚᱣᱟᱜ ᱡᱟᱭᱜᱟ, ᱚᱼᱟᱹᱫᱤᱵᱟᱹᱥᱤ ᱠᱚ ᱚᱱᱟ ᱡᱟ ᱪᱷᱚᱞ ᱵᱚᱞ ᱠᱟᱛᱮ ᱠᱚ ᱦᱟᱛᱟᱣ ᱮᱫᱟ, ᱚᱱᱟ ᱤᱢᱤᱰᱤᱭᱮᱴ ᱵᱚᱱᱫᱚᱜ ᱢᱟ, ᱱᱚᱣᱟ ᱢᱤᱫᱴᱟᱝ ᱫᱟᱹᱵᱤ ᱛᱟᱦᱮᱸ ᱠᱟᱱᱟ᱾ ᱛᱚᱵᱮ ᱡᱚᱛᱚ ᱠᱚ ᱠᱷᱚᱱᱟᱜ ᱢᱟᱨᱟᱝ ᱫᱟᱹᱵᱤ ᱫᱚ ᱛᱟᱦᱮᱸ ᱠᱟᱱᱟ ᱡᱮ ᱚᱱᱟ ᱜᱨᱟᱢ ᱥᱚᱵᱷᱟ ᱨᱮᱱᱟᱜ ᱜᱚᱴᱷᱚᱱ, ᱜᱨᱟᱢ ᱥᱚᱵᱷᱟ ᱜᱚᱴᱷᱚᱱ, ᱱᱚᱣᱟ ᱨᱮᱱᱟᱜ ᱛᱚᱛᱯᱚᱨᱚᱛᱟ, ᱱᱚᱣᱟ ᱜᱮ ᱢᱟᱨᱟᱝ ᱟᱠᱟᱨ ᱛᱮ ᱫᱟᱹᱵᱤ ᱫᱚ ᱛᱟᱦᱮᱸ ᱠᱟᱱᱟ᱾ ᱟᱪᱪᱷᱟ, ᱡᱚᱦᱟᱨ᱾ ᱡᱚᱦᱟᱨ᱾ ᱟᱪᱪᱷᱟ ᱜᱚᱢᱠᱮ, ᱱᱚᱰᱮ ᱵᱚᱱ ᱦᱮᱡ ᱞᱮᱱᱟ, ᱫᱤᱭᱮ ᱵᱮᱯᱟᱨ ᱦᱩᱭᱩᱜ ᱠᱟᱱᱟ, ᱱᱚᱰᱮ ᱧᱮᱞ ᱦᱩᱭᱱᱟ ᱡᱟᱦᱟᱸ ᱫᱚ ᱡᱮ ᱡᱟᱦᱟᱸ ᱱᱚᱰᱮ ᱵᱚᱱ ᱮᱢᱟ ᱫᱮᱭᱟ, ᱚᱱᱟ ᱠᱚ ᱤᱫᱤ ᱠᱟᱛᱮ ᱠᱟᱹᱴᱤᱡ ᱞᱟᱹᱭ ᱛᱟᱵᱚᱱ ᱢᱮ ᱡᱮ ᱴᱷᱟᱢ ᱴᱷᱟᱢ ᱪᱮᱫ ᱵᱚᱱ ᱮᱢᱟ ᱫᱮᱭᱟ? ᱡᱚᱦᱟᱨ ᱜᱮ᱾ ᱤᱧᱟᱹᱜ ᱧᱩᱛᱩᱢ ᱦᱩᱭᱩᱜ ᱠᱟᱱᱟ ᱱᱚᱠᱩᱞ ᱵᱟᱥᱠᱮ᱾ ᱟᱨ ᱟᱵᱚᱣᱟᱜ ᱡᱟᱦᱟᱸ ᱥᱟᱢᱟᱡᱤᱠ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱢᱚᱦᱚᱞ ᱨᱮᱱ ᱵᱟᱜᱽᱢᱩᱱᱰᱤ ᱢᱩᱞᱩᱠ ᱨᱮᱱ ᱢᱩᱞᱩᱠ ᱯᱟᱨᱜᱟᱱᱟ ᱞᱮᱠᱟᱛᱮ ᱫᱟᱭᱤᱛᱛᱚ ᱨᱮ ᱢᱮᱱᱟᱜ ᱤᱧᱟᱹ᱾ ᱟᱨ ᱚᱱᱟ ᱥᱟᱶᱛᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱥᱟᱶ ᱦᱚᱸ ᱥᱚᱨᱟᱥᱚᱨᱤ ᱡᱚᱯᱲᱟᱣ ᱢᱮᱱᱟᱜ ᱤᱧᱟᱹ᱾ ᱚᱱᱟ ᱞᱮᱠᱟᱛᱮ ᱛᱮᱦᱮᱧ ᱱᱚᱰᱮ ᱡᱟᱦᱟᱸ ᱢᱩᱞ ᱥᱚᱢᱚᱥᱥᱟ ᱞᱮ ᱚᱱᱩᱵᱷᱚᱵ ᱞᱮᱫᱟ ᱥᱮ ᱢᱩᱞ ᱥᱚᱢᱚᱥᱥᱟ ᱤᱫᱤ ᱠᱟᱛᱮ ᱡᱟᱦᱟᱸ ᱵᱟᱨ ᱵᱟᱨ ᱟᱞᱮ ᱴᱷᱮᱱ ᱠᱟᱛᱷᱟ ᱥᱮᱱᱚᱜ ᱠᱟᱱ ᱛᱟᱦᱮᱸᱫᱼᱟ, ᱵᱟᱝᱞᱮ ᱧᱟᱯᱟᱢᱚᱜ ᱠᱟᱱ ᱛᱟᱦᱮᱸᱫ ᱩᱱᱠᱩ ᱥᱟᱶᱛᱮ, ᱚᱱᱟ ᱞᱮᱠᱟᱛᱮ ᱱᱩᱠᱩ ᱡᱚᱠᱷᱚᱱ ᱞᱤᱠᱷᱤᱛᱚ ᱟᱵᱮᱫᱚᱱ, ᱢᱟᱱᱮ ᱢᱤᱫᱴᱟᱝ ᱪᱤᱴᱷᱤ ᱠᱚ ᱮᱢ ᱠᱮᱫᱟ, ᱚᱱᱟ ᱞᱮᱠᱟᱛᱮ ᱚᱱᱟ ᱪᱤᱴᱷᱤ ᱨᱮᱱᱟᱜ ᱢᱟᱱᱱᱚᱛᱟ ᱮᱢ ᱠᱟᱛᱮ ᱢᱤᱫᱴᱟᱝ ᱰᱮᱴ ᱜᱚᱴᱟ ᱦᱩᱭ ᱞᱮᱱᱟ ᱡᱮ ᱴᱷᱤᱠ ᱟᱪᱷᱮ, ᱟᱢ ᱥᱚᱸᱜᱮ ᱛᱟᱦᱚᱞᱮ ᱚᱢᱩᱠ ᱫᱤᱱ ᱦᱤᱞᱳᱜ ᱞᱮ ᱧᱟᱯᱟᱢᱚᱜᱼᱟ, ᱟᱨ ᱟᱢ ᱪᱮᱫ ᱪᱮᱫ ᱠᱚ ᱟᱞᱮ ᱴᱷᱮᱱ ᱠᱷᱚᱱᱟᱜ ᱵᱟᱰᱟᱭ ᱥᱟᱱᱟᱭᱮᱫ ᱢᱮᱭᱟ, ᱚᱱᱟ ᱠᱚᱞᱮ ᱵᱟᱰᱟᱭ ᱦᱚᱪᱚ ᱢᱮᱭᱟ᱾ ᱚᱱᱟ ᱞᱮᱠᱟᱛᱮ ᱛᱮᱦᱮᱧ ᱦᱮᱡ ᱦᱩᱭ ᱞᱮᱱᱟ ᱟᱵᱚᱣᱟᱜ ᱢᱮᱢᱳᱨᱮᱱᱰᱟᱢ ᱨᱮ ᱱᱚᱣᱟ FRA ᱥᱮ ᱵᱚᱱᱟᱫᱷᱤᱠᱟᱨ ᱥᱤᱠᱟᱨ ᱟᱭᱤᱱ, ᱯᱷᱚᱨᱮᱥᱴ ᱨᱟᱭᱤᱴ ᱮᱠᱴ 2006, ᱱᱚᱣᱟ ᱞᱮᱠᱟᱛᱮ ᱡᱟᱦᱟᱸ ᱡᱟᱦᱟᱸ ᱢᱟᱱᱮ ᱫᱟᱹᱵᱤ, ᱚᱱᱟ ᱫᱟᱹᱵᱤ ᱠᱚᱫᱚ ᱢᱮᱢᱳᱨᱮᱱᱰᱟᱢ ᱟᱠᱟᱨ ᱛᱮ ᱮᱢ ᱦᱩᱭ ᱟᱠᱟᱱᱟ᱾ ᱱᱚᱰᱮᱱᱟᱜ ᱚᱠᱟ ᱠᱚ ᱥᱚᱢᱚᱥᱥᱟ ᱢᱮᱱᱟᱜᱼᱟ, ᱱᱚᱣᱟ ᱠᱚᱦᱚᱸ ᱮᱢ ᱦᱮᱱᱟᱜᱼᱟ᱾ ᱥᱟᱶ ᱥᱟᱶᱛᱮ ᱱᱚᱰᱮ ᱢᱩᱞ ᱠᱟᱛᱷᱟ ᱡᱟᱦᱟᱸ ᱦᱮᱡ ᱮᱱᱟ, ᱚᱱᱟ ᱫᱚ ᱦᱩᱭᱩᱜ ᱠᱟᱱᱟ ᱱᱚᱰᱮ ᱡᱮ ᱵᱟᱢᱱᱤ ᱡᱷᱟᱨᱱᱟ ᱢᱤᱫᱴᱟᱝ ᱴᱩᱨᱤᱥᱴ ᱥᱯᱚᱴ ᱠᱟᱱᱟ, ᱱᱚᱣᱟ ᱥᱯᱚᱴ ᱨᱮ ᱱᱤᱛᱚᱝ ᱫᱷᱟᱹᱵᱤᱡ ᱜᱨᱟᱢ ᱥᱚᱵᱷᱟ ᱠᱷᱚᱱ ᱠᱚ ᱢᱮᱱᱟ ᱡᱮ ᱱᱚᱣᱟ ᱨᱮᱱᱟᱜ 100% ᱡᱟᱦᱟᱸ ᱟᱵᱚᱣᱟᱜ ᱦᱚᱠ ᱢᱮᱱᱟᱜ ᱟᱠᱟᱫᱟ ᱵᱚᱱᱟᱫᱷᱤᱠᱟᱨ ᱥᱤᱠᱟᱨ ᱟᱭᱤᱱ ᱞᱮᱠᱟᱛᱮ, ᱚᱱᱟ ᱟᱭᱤᱱ ᱢᱟᱱᱟᱣ ᱠᱟᱛᱮ ᱱᱚᱣᱟ ᱜᱮᱴ ᱡᱷᱤᱡ ᱦᱩᱭᱩᱜ ᱢᱟ᱾ ᱟᱨ ᱱᱩᱠᱩ ᱰᱤᱯᱟᱨᱴᱢᱮᱱᱴ ᱯᱨᱚᱥᱟᱥᱚᱱᱤᱠ ᱪᱟᱯ ᱛᱮ ᱱᱩᱠᱩ ᱠᱚ ᱢᱮᱱ ᱮᱫᱟ ᱡᱮ ᱵᱟᱝ, ᱤᱧ ᱫᱚ FRA ᱞᱮᱠᱟ ᱛᱮᱫᱚ ᱵᱟᱹᱧ ᱛᱟᱲᱟᱢ ᱫᱟᱲᱮᱭᱟᱜᱼᱟ, ᱤᱧ ᱫᱚ JFMC ᱞᱮᱠᱟᱛᱤᱧ ᱛᱟᱲᱟᱢᱟ᱾ ᱚᱱᱟ ᱞᱮᱠᱟᱛᱮ ᱱᱚᱰᱮ ᱢᱤᱫᱴᱟᱝ ᱠᱟᱛᱷᱟ ᱵᱟᱝ ᱜᱟᱯᱟᱱ ᱠᱟᱱ ᱦᱚᱛᱮᱡ ᱛᱮ ᱱᱤᱛ ᱫᱷᱟᱹᱵᱤᱡ ᱛᱮ ᱵᱟᱢᱱᱤ ᱡᱷᱟᱨᱱᱟ ᱵᱟᱝ ᱡᱷᱤᱡ ᱟᱠᱟᱱᱟ᱾ ᱮᱵᱚᱝ ᱛᱮᱦᱮᱧ ᱱᱚᱰᱮ ᱨᱮᱱ ᱡᱟᱦᱟᱸᱭ ᱟᱫᱷᱤᱠᱟᱨᱤᱠ ᱢᱮᱱᱟᱭᱟ, ᱱᱩᱭ ᱥᱚᱸᱜᱮ ᱡᱟᱦᱟᱸ ᱨᱚᱯᱚᱲ ᱠᱟᱛᱮ ᱞᱮ ᱵᱩᱡᱽ ᱦᱚᱪᱚ ᱠᱮᱫᱮᱭᱟ, ᱟᱢ ᱱᱚᱣᱟ ᱡᱷᱟᱨᱱᱟᱢ ᱡᱷᱤᱡᱟ, ᱟᱞᱮᱭᱟᱜ ᱫᱚ ᱟᱯᱚᱛᱛᱤ ᱦᱚᱸ ᱵᱟᱹᱱᱩᱜᱼᱟ, ᱟᱨ ᱟᱞᱮ ᱫᱚ ᱟᱢ ᱡᱷᱤᱡ ᱦᱚᱸ ᱵᱟᱝᱞᱮ ᱢᱮᱛᱟᱢ ᱠᱟᱱᱟ᱾ ᱡᱚᱠᱷᱚᱱ ᱜᱮᱢ ᱡᱷᱤᱡᱟ, ᱱᱚᱜᱼᱚ ᱱᱚᱣᱟ ᱵᱚᱱᱟᱫᱷᱤᱠᱟᱨ ᱥᱤᱠᱟᱨ ᱟᱭᱤᱱ 2006, ᱱᱚᱣᱟ ᱢᱟᱱᱟᱣ ᱠᱟᱛᱮ ᱡᱩᱫᱤᱢ ᱡᱷᱤᱡᱟ, ᱛᱟᱦᱚᱞᱮ ᱠᱷᱟᱱ ᱵᱷᱟᱜᱮ, ᱟᱨ ᱱᱚᱣᱟ ᱵᱟᱝ ᱢᱟᱱᱟᱣ ᱠᱟᱛᱮ ᱡᱩᱫᱤᱢ ᱡᱷᱤᱡᱟ, ᱛᱟᱦᱚᱞᱮ 2 ᱫᱤᱱ ᱯᱚᱨᱮ ᱜᱮ ᱥᱤᱧ ᱦᱚᱸ ᱫᱟᱲᱮᱭᱟᱜᱼᱟ᱾ ᱟᱪᱪᱷᱟ᱾ ᱱᱤᱭᱟᱹ ᱞᱮ ᱵᱩᱡᱽ ᱦᱚᱪᱚ ᱠᱮᱫᱮᱭᱟ᱾ ᱟᱪᱪᱷᱟ, ᱡᱚᱦᱟᱨ᱾ ᱡᱚᱦᱟᱨ ᱜᱮ᱾